Santali thought. I am Santal thought Santali and you are? ᱡᱚᱦᱟᱨ ᱜᱮ ᱜᱟᱛᱮ ᱠᱚ, ᱥᱟᱱᱛᱟᱞᱤ ᱛᱷᱚᱴ ᱤᱭᱩᱴᱤᱭᱩᱵ ᱪᱮᱱᱮᱞ ᱨᱮ ᱟᱯᱮ ᱡᱚᱛᱚ ᱦᱚᱲ ᱵᱟᱠᱷᱨᱟ ᱥᱟᱹᱜᱩᱱ ᱫᱟᱨᱟᱢ ᱦᱮᱱᱟᱜᱼᱟ᱾ ᱛᱤᱦᱤᱧ ᱫᱚ ᱨᱚᱡᱚᱱᱤ ᱢᱩᱨᱢᱩᱣᱟᱜ ᱟᱯᱰᱮᱴ ᱱᱤᱭᱩᱡᱽ ᱠᱚ ᱪᱮᱫ ᱠᱚ ᱦᱤᱡᱩᱜ ᱠᱟᱱᱟ, ᱚᱱᱟ ᱠᱚ ᱱᱤᱭᱮ ᱵᱚᱱ ᱜᱟᱞᱢᱟᱨᱟᱜᱼᱟ᱾ ᱥᱳᱥᱟᱞ ᱢᱤᱰᱤᱭᱟ ᱨᱮ ᱡᱮᱠᱳᱱᱳ ᱯᱷᱮᱥᱵᱩᱠ ᱯᱮ ᱢᱮᱱ, ᱦᱳᱣᱟᱴᱥᱮᱯ ᱯᱮ ᱢᱮᱱ, ᱴᱩᱭᱴᱟᱨ ᱯᱮ ᱢᱮᱱ, ᱤᱭᱩᱴᱤᱭᱩᱵ ᱯᱮ ᱢᱮᱱ, ᱡᱚᱛᱚ ᱨᱮᱜᱮ ᱢᱳᱥᱴ ᱥᱟᱨᱪᱮᱵᱚᱞ ᱴᱚᱯᱤᱠ ᱦᱩᱭᱩᱜ ᱠᱟᱱᱟ ᱫᱩᱢᱠᱟ ᱮᱥᱯᱤ ᱠᱚᱞᱮᱡᱽ ᱨᱮᱱᱟᱜ ᱥᱚᱨᱦᱟᱭ ᱥᱟᱶᱛᱮ ᱨᱚᱡᱚᱱᱤ ᱢᱩᱨᱢᱩ᱾ ᱢᱮᱱᱠᱷᱟᱱ ᱪᱮᱫᱟᱜ, ᱪᱮᱫ ᱛᱟᱦᱮᱸ ᱠᱟᱱᱟ ᱥᱴᱳᱨᱤ, ᱪᱮᱫ ᱠᱟᱨᱚᱱ ᱛᱮ ᱩᱱᱟᱹᱜ ᱥᱟᱨᱪ, ᱪᱮᱫ ᱞᱟᱹᱜᱤᱫ ᱥᱳᱥᱟᱞ ᱢᱤᱰᱤᱭᱟ ᱨᱮ ᱩᱱᱟᱹᱜ ᱛᱳᱲᱯᱟᱲ ᱠᱟᱱᱟ, ᱚᱱᱟ ᱡᱩᱫᱤ ᱯᱮ ᱵᱟᱰᱟᱭ ᱥᱟᱱᱟᱭᱮᱫ ᱯᱮᱭᱟ, ᱛᱟᱦᱚᱞᱮ ᱟᱯᱮ ᱵᱷᱤᱰᱤᱭᱳ ᱨᱮᱱᱟᱜ ᱡᱚᱡᱚᱢ ᱥᱮᱫ ᱨᱮ ᱪᱚᱴ ᱨᱮ ᱟᱭ ᱵᱟᱴᱚᱱ ᱨᱮ ᱚᱱᱟ ᱨᱮᱱᱟᱜ ᱵᱷᱤᱰᱤᱭᱳ ᱦᱮᱱᱟᱜ ᱠᱟᱫᱟ, ᱚᱵᱚᱥᱥᱳᱭ ᱚᱱᱟ ᱵᱷᱤᱰᱤᱭᱳ ᱯᱮ ᱧᱮᱞ ᱠᱟᱛᱮ ᱯᱮ ᱵᱩᱡᱽ ᱫᱟᱲᱮᱭᱟᱜᱼᱟ ᱪᱮᱫ ᱛᱟᱦᱮᱸ ᱠᱟᱱᱟ ᱯᱨᱚᱵᱞᱮᱢ, ᱪᱮᱫ ᱛᱟᱦᱮᱸ ᱠᱟᱱᱟ ᱢᱮᱴᱟᱨ᱾ ᱫᱩᱢᱠᱟ ᱮᱥᱯᱤ ᱠᱚᱞᱮᱡᱽ ᱟᱨ ᱜᱚᱰᱰᱟ ᱠᱚᱞᱮᱡᱽ, ᱱᱤᱭᱟᱹ ᱠᱤᱱ ᱵᱟᱱᱟᱨ ᱠᱚᱞᱮᱡᱽ ᱜᱮ ᱥᱤᱫᱩ ᱠᱟᱹᱱᱦᱩ ᱢᱩᱨᱢᱩ ᱤᱭᱩᱱᱤᱵᱷᱟᱨᱥᱤᱴᱤ ᱨᱮᱱᱟᱜ ᱟᱱᱰᱟᱨ ᱨᱮ ᱡᱮᱦᱮᱛᱩ ᱦᱮᱱᱟᱜ ᱠᱟᱫᱟ, ᱡᱟᱦᱟᱸᱴᱟᱜ ᱠᱚᱞᱮᱡᱽ ᱨᱮᱱᱟᱜ ᱜᱮ ᱡᱟᱦᱟᱱᱟᱜ ᱢᱤᱫᱴᱮᱱ ᱢᱮᱴᱟᱨ ᱛᱟᱦᱮᱱᱟ ᱥᱮ ᱚᱱᱠᱟᱱᱟᱜ ᱟᱱᱫᱳᱞᱚᱱ ᱠᱚ ᱦᱩᱭᱩᱜᱼᱟ, ᱡᱟᱦᱟᱱᱟᱜ ᱢᱮᱴᱟᱨ ᱛᱮᱜᱮ ᱵᱚᱞᱮ ᱥᱚᱨᱴ ᱟᱣᱩᱴ ᱨᱮᱱᱟᱜ ᱫᱟᱭᱤᱛᱛᱚ ᱠᱟᱱ ᱛᱟᱭᱟ ᱤᱭᱩᱱᱤᱵᱷᱟᱨᱥᱤᱴᱤ ᱨᱮᱱᱟᱜ᱾ ᱟᱫᱚ ᱡᱮᱦᱮᱛᱩ ᱱᱤᱭᱟᱹ ᱫᱚ ᱫᱩᱢᱠᱟ ᱮᱥᱯᱤ ᱠᱚᱞᱮᱡᱽ ᱨᱮᱱᱟᱜ ᱜᱷᱚᱴᱚᱱᱟ ᱠᱟᱱᱟ, ᱮᱥᱯᱤ ᱠᱚᱞᱮᱡᱽ ᱨᱮᱱ ᱪᱷᱟᱛᱨᱚ ᱤᱭᱩᱱᱤᱵᱷᱟᱨᱥᱤᱴᱤ ᱴᱷᱮᱱ ᱟᱠᱚᱣᱟᱜ ᱫᱟᱹᱵᱤ ᱠᱚ ᱫᱚᱦᱚ ᱠᱮᱫᱟ ᱡᱮ ᱱᱩᱭ ᱫᱚ ᱠᱚᱞᱮᱡᱽ ᱵᱤᱨᱩᱫᱽ ᱨᱮ, ᱥᱴᱩᱰᱮᱱᱴ ᱵᱤᱨᱩᱫᱽ ᱨᱮ, ᱟᱞᱮᱭᱟᱜ ᱥᱚᱨᱦᱟᱭ ᱵᱤᱨᱩᱫᱽ ᱨᱮ ᱨᱚᱲ ᱠᱟᱫᱟ, ᱟᱨ ᱚᱱᱟ ᱞᱟᱹᱜᱤᱫ ᱛᱮ ᱩᱱᱤ ᱡᱟᱛᱮ ᱠᱚᱞᱮᱡᱽ ᱠᱷᱚᱱ ᱠᱚ ᱵᱚᱨᱠᱷᱟᱥᱛᱚᱭ, ᱚᱱᱟ ᱞᱟᱹᱜᱤᱫ ᱟᱹᱰᱤ ᱠᱟᱡᱟᱠ ᱟᱱᱫᱳᱞᱚᱱ ᱪᱟᱞᱟᱣ᱾ ᱤᱭᱩᱱᱤᱵᱷᱟᱨᱥᱤᱴᱤ ᱨᱮᱱ ᱵᱷᱤᱥᱤ ᱴᱷᱮᱱ ᱠᱚ ᱫᱷᱚᱨᱱᱟ ᱠᱚ ᱯᱨᱚᱫᱚᱨᱥᱚᱱ ᱠᱟᱫᱟ ᱩᱱᱤ ᱩᱰᱩᱝᱤ ᱞᱟᱹᱜᱤᱫ᱾ ᱫᱩᱢᱠᱟ SP college objection letter Sidhu Kanhu Murmu university ᱨᱮᱠᱚ ᱠᱩᱞ ᱠᱮᱫᱟ᱾ ᱟᱵᱟᱨ ᱚᱸᱰᱮᱱᱤᱡ ᱵᱷᱤᱥᱤ ᱡᱟᱡᱽ ᱠᱚᱢᱤᱴᱤ ᱜᱚᱴᱷᱚᱱ ᱠᱮᱫ ᱠᱚᱣᱟ᱾ ᱩᱱᱠᱩ ᱡᱟᱡᱽ ᱠᱚᱢᱤᱴᱤ ᱪᱮᱫ ᱠᱚ ᱥᱤᱫᱽᱫᱷᱟᱱᱛᱚᱭᱟ, ᱚᱱᱟ ᱠᱟᱱ ᱜᱮᱭᱟ ᱯᱷᱟᱭᱱᱟᱞ ᱥᱤᱫᱽᱫᱷᱟᱱᱛᱚ᱾ ᱡᱟᱡᱽ ᱠᱚᱢᱤᱴᱤ ᱠᱚ ᱥᱤᱫᱽᱫᱷᱟᱱᱛᱚ ᱠᱮᱫᱟ ᱡᱮ ᱛᱤᱱᱟᱹᱜ ᱫᱤᱱ ᱱᱤᱭᱟᱹ ᱨᱮᱱᱟᱜ ᱡᱟᱡᱽ ᱵᱟᱝ ᱠᱚᱢᱯᱞᱤᱴᱚᱜᱼᱟ, ᱩᱱᱟᱹᱜ ᱫᱤᱱ ᱫᱚ ᱨᱚᱡᱚᱱᱤ ᱢᱩᱨᱢᱩ ᱠᱟᱹᱢᱤ ᱨᱮ ᱵᱟᱭ ᱡᱚᱭᱮᱱ ᱫᱟᱲᱮᱭᱟᱜᱼᱟ᱾ ᱩᱱᱤ ᱫᱚ ᱚᱱᱤᱨᱫᱤᱥᱴᱚ ᱠᱟᱞᱮᱨ ᱡᱚᱱᱱᱚ ᱩᱱᱤ ᱫᱚ ᱪᱷᱩᱴᱤ ᱠᱚ ᱮᱢ ᱠᱟᱫᱮᱭᱟ᱾ ᱟᱨ ᱚᱱᱟᱨᱮ ᱥᱯᱚᱥᱴᱚ ᱠᱚ ᱚᱞ ᱠᱟᱫᱟ ᱡᱮ ᱟᱱᱰᱟᱨ ᱯᱷᱳᱨᱥ ᱞᱤᱵᱷ᱾ ᱯᱷᱳᱨᱥ ᱞᱤᱵᱷ ᱢᱟᱱᱮ ᱦᱩᱭᱩᱜ ᱠᱟᱱᱟ, ᱯᱷᱳᱨᱥ ᱢᱟᱱᱮ ᱯᱮ ᱵᱩᱡᱷᱟᱹᱜ ᱠᱟᱱ ᱜᱮᱭᱟ ᱛᱚ, ᱯᱷᱳᱨᱥ ᱢᱟᱱᱮ ᱫᱚ ᱟᱢ ᱠᱷᱚᱡᱚᱜ ᱟᱨ ᱵᱟᱢ ᱠᱷᱚᱡᱚᱜ, ᱯᱷᱳᱨᱥ ᱢᱟᱱᱮ ᱦᱩᱭᱩᱜ ᱠᱟᱱᱟ ᱡᱳᱨ ᱠᱚᱨᱮ ᱪᱷᱩᱴᱤ ᱠᱚ ᱮᱢ ᱠᱟᱫᱮᱭᱟ ᱟᱨᱠᱤ, ᱮᱠ ᱠᱚᱛᱷᱟᱭ ᱡᱳᱨ ᱡᱚᱵᱚᱥᱛᱤ ᱪᱷᱩᱴᱤ ᱠᱚ ᱮᱢ ᱠᱟᱫᱮᱭᱟ᱾ ᱡᱳᱨ ᱡᱚᱵᱚᱥᱛᱤ ᱪᱷᱩᱴᱤ ᱢᱟᱱᱮ ᱯᱮ ᱵᱩᱡᱷᱟᱹᱜ ᱠᱟᱱ ᱜᱮᱭᱟ, ᱡᱳᱨ ᱡᱚᱵᱚᱥᱛᱤ ᱪᱷᱩᱴᱤ ᱢᱟᱱᱮ ᱜᱮ ᱦᱩᱭᱩᱜ ᱠᱟᱱᱟ ᱡᱮ ᱵᱚᱨᱠᱷᱟᱥᱛ ᱠᱟᱫᱮᱭᱟ ᱠᱚ ᱟᱯᱟᱛᱚᱛᱚ ᱞᱟᱹᱜᱤᱫ᱾ ᱮᱵᱟᱨ ᱱᱤᱭᱟᱹ ᱯᱚᱨ ᱦᱟᱸᱜ ᱪᱮᱫ ᱪᱤᱠᱟᱹᱜᱼᱟ, ᱚᱱᱟ ᱵᱩᱡᱷᱟᱹᱣ ᱨᱮᱱᱟᱜ ᱢᱤᱫᱴᱮᱱ ᱠᱟᱛᱷᱟ ᱠᱟᱱᱟ᱾ ᱡᱩᱫᱤ ᱩᱱᱠᱩ ᱡᱟᱡᱽ ᱠᱚᱢᱤᱴᱤ ᱱᱤᱛᱚᱜ ᱠᱚ ᱡᱟᱡᱟ, ᱩᱱᱠᱩ ᱡᱩᱫᱤ ᱠᱚ ᱥᱤᱫᱽᱫᱷᱟᱱᱛᱚᱭᱟ, ᱞᱟᱥᱴ ᱨᱮ ᱦᱚᱭᱛᱳ ᱡᱟᱡᱽ ᱠᱟᱛᱮ ᱠᱚ ᱧᱟᱢ ᱠᱮᱫᱟ ᱡᱮ ᱱᱩᱭ ᱫᱚ ᱨᱚᱡᱚᱱᱤ ᱢᱩᱨᱢᱩ ᱵᱟᱝ ᱡᱚᱛᱷᱟᱛ ᱜᱮᱭ ᱢᱮᱱ ᱞᱮᱫᱟ, ᱩᱱᱤ ᱦᱚᱭᱛᱳ ᱫᱟᱵᱟᱣ ᱞᱟᱹᱜᱤᱫ ᱥᱮ ᱚᱱᱟ ᱞᱟᱹᱜᱤᱫ ᱱᱤᱭᱟᱹ ᱫᱚ ᱦᱩᱭ ᱠᱟᱱᱟ, ᱛᱟᱦᱚᱞᱮ ᱫᱚ ᱠᱤᱱᱛᱩ ᱩᱱᱤᱭᱟᱜ ᱪᱟᱹᱠᱨᱤ ᱫᱚ ᱵᱟᱧᱪᱟᱣ ᱮᱱ ᱛᱟᱭᱟ, ᱛᱟᱦᱚᱞᱮ ᱪᱟᱹᱠᱨᱤ ᱫᱟᱲᱮᱭᱟᱜ ᱜᱮᱭᱟ᱾ ᱡᱮᱦᱮᱛᱩ ᱚᱱᱟ ᱪᱟᱹᱠᱨᱤ ᱫᱚ ᱠᱚᱱᱴᱨᱟᱠᱪᱩᱣᱟᱞ ᱪᱟᱹᱠᱨᱤ ᱠᱟᱱ ᱛᱟᱭᱟ, ᱯᱟᱨᱢᱟᱱᱮᱱᱴ ᱪᱟᱹᱠᱨᱤ ᱫᱚ ᱵᱟᱝ ᱠᱟᱱ ᱛᱟᱭᱟ᱾ ᱢᱮᱱᱠᱷᱟᱱ ᱡᱩᱫᱤ ᱡᱟᱡᱽ ᱠᱚᱢᱤᱴᱤ ᱠᱚ ᱥᱤᱫᱽᱫᱷᱟᱱᱛᱚ ᱠᱮᱫᱟ ᱡᱮ ᱵᱟᱝ, ᱱᱤᱭᱟᱹ ᱫᱚ ᱵᱷᱩᱞ ᱜᱮ ᱟᱨᱳᱯ ᱮ ᱞᱟᱜᱟᱣ ᱠᱟᱫᱟ ᱥᱳᱥᱟᱞ ᱢᱤᱰᱤᱭᱟ ᱨᱮ, ᱚᱱᱠᱟ ᱡᱩᱫᱤ ᱥᱤᱫᱽᱫᱷᱟᱱᱛᱚ ᱠᱚ ᱦᱮᱡ ᱞᱮᱱᱠᱷᱟᱡ ᱥᱮ ᱚᱱᱠᱟ ᱡᱩᱫᱤ ᱠᱚ ᱥᱤᱫᱽᱫᱷᱟᱱᱛᱚ ᱞᱮᱠᱷᱟᱱ ᱩᱱᱠᱩ ᱡᱟᱡᱽ ᱠᱚᱢᱤᱴᱤ, ᱛᱟᱦᱚᱞᱮ ᱠᱷᱟᱡ ᱫᱚ ᱚᱱᱟ ᱠᱚᱞᱮᱡᱽ ᱠᱷᱚᱡ ᱫᱚᱠᱚ ᱩᱰᱩᱝᱮᱭᱟ᱾ ᱛᱚᱠᱷᱚᱱ ᱛᱚᱠᱷᱚᱱ ᱫᱚ ᱢᱤᱫᱴᱮᱡ ᱜᱮ ᱨᱟᱥᱛᱟ ᱛᱟᱦᱮᱱ ᱛᱟᱭᱟ, ᱩᱱᱤ ᱫᱚ ᱠᱳᱨᱴ ᱨᱮ ᱪᱟᱞᱟᱣ ᱫᱟᱲᱮᱭᱟᱜᱼᱟ, ᱦᱟᱭ ᱠᱳᱨᱴ, ᱥᱩᱯᱨᱤᱢ ᱠᱳᱨᱴ ᱦᱮᱱᱟᱜ ᱠᱟᱫᱟ, ᱠᱳᱨᱴ ᱨᱮ ᱞᱟᱹᱲᱦᱟᱹᱭ ᱫᱟᱲᱮᱭᱟᱜᱼᱟ᱾ ᱵᱟᱱᱟᱨ ᱯᱚᱠᱠᱷᱚ ᱜᱮ ᱩᱠᱤᱞ ᱥᱟᱵ ᱠᱤᱱ ᱦᱩᱭᱩᱜ ᱛᱟᱹᱠᱤᱱᱟ, ᱱᱩᱠᱩ ᱪᱷᱟᱛᱨᱚ ᱥᱚᱝᱜᱚᱴᱷᱚᱱ ᱦᱚᱸ ᱟᱨ ᱨᱚᱡᱚᱱᱤ ᱢᱩᱨᱢᱩ ᱦᱚᱸ ᱩᱠᱤᱞᱟᱜ ᱛᱟᱭᱚᱢ ᱛᱮᱫᱚ ᱞᱟᱹᱲᱦᱟᱹᱭ ᱦᱩᱭᱩᱜᱼᱟ᱾ ᱚᱱᱟ ᱫᱚ ᱠᱳᱨᱴ ᱨᱮᱱᱟᱜ, ᱚᱱᱟ ᱫᱚ ᱵᱤᱥᱟᱞ ᱞᱚᱝ ᱯᱨᱚᱥᱮᱥ᱾ ᱚᱱᱟ ᱫᱚ ᱛᱤᱱᱟᱹᱜ ᱫᱤᱱ ᱨᱮ ᱦᱚᱭᱛᱳ, ᱤᱱᱟᱹᱜ ᱛᱮ ᱦᱚᱭᱛᱳ ᱟᱢᱮᱢ ᱵᱩᱲᱦᱤᱭᱮᱱᱟ, ᱤᱧ ᱦᱚᱭᱛᱳᱧ ᱦᱟᱲᱟᱢᱱᱟ, ᱚᱱᱮ ᱚᱱᱠᱟ ᱵᱮᱯᱟᱨ ᱦᱩᱭ ᱫᱟᱲᱮᱭᱟᱜᱼᱟ᱾ ᱩᱱᱟᱹᱜ ᱩᱥᱟᱹᱨᱟ ᱵᱟᱝ ᱥᱚᱨᱴ ᱟᱣᱩᱴᱚᱜᱼᱟ᱾ ᱟᱨ ᱟᱢ ᱡᱟᱦᱟᱸᱭ ᱩᱠᱤᱞᱮᱢ ᱥᱟᱵᱮᱭᱟ, ᱩᱱᱤ ᱦᱚᱸ ᱩᱠᱤᱞ ᱦᱚᱸᱛᱚᱭ ᱠᱷᱚᱡᱚᱜᱼᱟ, ᱤᱧ ᱦᱚᱸ ᱟᱭᱢᱟ ᱫᱤᱱ ᱡᱟᱛᱮ ᱱᱤᱭᱟᱹ ᱠᱮᱥ ᱪᱟᱞᱟᱣ ᱦᱚᱪᱚ ᱜᱮ, ᱟᱭᱢᱟ ᱯᱚᱭᱥᱟᱧ ᱧᱟᱢᱟ, ᱟᱭᱢᱟ ᱫᱤᱱ, ᱟᱹᱰᱤ ᱞᱚᱝ ᱯᱨᱚᱥᱮᱥ ᱠᱟᱱᱟ᱾ ᱥᱩᱛᱚᱨᱟᱝ ᱱᱤᱛᱚᱜ ᱫᱚ ᱧᱮᱞ ᱨᱮᱱᱟᱜ ᱫᱚ ᱱᱤᱭᱟᱹ ᱠᱟᱱᱟ ᱡᱮ ᱱᱩᱠᱩ ᱡᱟᱡᱽ ᱠᱚᱢᱤᱴᱤ, ᱡᱟᱦᱟᱸᱭ ᱤᱭᱩᱱᱤᱵᱷᱟᱨᱥᱤᱴᱤ ᱡᱟᱡᱽ ᱠᱚᱢᱤᱴᱤ ᱦᱮᱱᱟᱜ ᱠᱚᱣᱟ, ᱩᱱᱠᱩ ᱪᱮᱫ ᱠᱚ ᱰᱤᱥᱤᱥᱚᱱ ᱫᱚ᱾ ᱟᱥᱚᱜ ᱠᱟᱹᱱᱟᱹᱧ ᱱᱤᱭᱟᱹ ᱵᱷᱤᱰᱤᱭᱳ ᱛᱟᱞᱟᱛᱮ ᱟᱯᱮᱧ ᱵᱩᱡᱷᱟᱹᱣ ᱦᱚᱪᱚ ᱫᱟᱲᱮᱭᱟᱜ ᱯᱮᱭᱟ ᱱᱤᱭᱟᱹ ᱱᱳᱴᱤᱥ ᱨᱮᱱᱟᱜ ᱢᱚᱛᱞᱚᱵ ᱪᱮᱫ ᱟᱨ ᱱᱤᱭᱟᱹ ᱱᱳᱴᱤᱥ ᱪᱮᱫ ᱞᱮᱠᱟᱛᱮ ᱠᱟᱨᱡᱚᱠᱟᱨᱤᱛᱟ ᱠᱟᱱᱟ᱾ ᱟᱨ ᱚᱱᱟ ᱱᱳᱴᱤᱥ ᱫᱚ ᱥᱠᱨᱤᱱᱥᱚᱴ ᱤᱧ ᱮᱢᱟᱜ ᱠᱟᱱᱟ, ᱚᱱᱟ ᱱᱳᱴᱤᱥ ᱯᱮ ᱟᱯᱮ ᱦᱚᱸᱯᱮ ᱯᱟᱲᱦᱟᱣ ᱫᱟᱲᱮᱭᱟᱜᱼᱟ ᱯᱮ, ᱵᱩᱡᱷᱟᱹᱣ ᱫᱟᱲᱮᱭᱟᱜᱼᱟ ᱯᱮ᱾ ᱟᱭᱢᱟ ᱦᱚᱲᱟᱜ ᱢᱚᱛᱟᱢᱚᱛ ᱱᱤᱭᱟᱹ ᱢᱤᱫᱴᱮᱡ ᱵᱷᱤᱰᱤᱭᱳ ᱦᱮᱱᱟᱜ ᱠᱟᱫᱟ, ᱱᱤᱭᱟᱹ ᱵᱷᱤᱰᱤᱭᱳ ᱨᱮᱱᱟᱜ ᱰᱤᱥᱠᱨᱤᱯᱥᱚᱱ ᱨᱮ ᱚᱱᱟ ᱨᱮᱱᱟᱜ ᱞᱤᱝᱠ ᱤᱧ ᱮᱢ ᱠᱟᱜ ᱠᱟᱱᱟ ᱦᱟᱸᱜ, ᱟᱨ ᱵᱟᱝᱠᱷᱟᱱ ᱟᱭ ᱵᱟᱴᱚᱱ ᱨᱮᱧ ᱮᱢ ᱠᱟᱜ ᱠᱟᱱᱟ, ᱚᱸᱰᱮ ᱦᱤᱡᱩᱜᱼᱟ, ᱚᱸᱰᱮ ᱯᱚᱡᱽ ᱠᱚᱨᱮ ᱯᱮ ᱴᱤᱯᱟᱹᱣ ᱠᱮᱫ ᱜᱮ ᱟᱨ ᱯᱮ ᱧᱮᱞᱟ᱾ ᱟᱨ ᱟᱢᱟᱜ ᱢᱚᱛᱟᱢᱚᱛ ᱪᱮᱫ ᱠᱚᱢᱮᱱᱴ ᱵᱚᱠᱥ ᱨᱮ ᱟᱢ ᱟᱹᱰᱤ ᱢᱚᱡᱽ ᱛᱮᱢ ᱠᱚᱢᱮᱱᱴᱟ, ᱟᱨ ᱪᱮᱱᱮᱞ ᱥᱟᱵᱥᱠᱨᱟᱭᱤᱵ ᱫᱚ ᱢᱟᱹᱛ ᱢᱟᱹᱛ ᱟᱞᱚᱢ ᱦᱤᱲᱤᱧᱟ, ᱪᱮᱫᱟᱜ ᱥᱮ ᱱᱤᱭᱟᱹ ᱨᱮᱱᱟᱜ ᱱᱮᱠᱥᱴ ᱟᱯᱰᱮᱴ ᱠᱚᱦᱚᱸ ᱦᱤᱡᱩᱜ ᱠᱟᱱᱟ᱾ ᱢᱟ ᱛᱚᱵᱮ ᱮᱱᱠᱷᱟᱱ ᱴᱟᱴᱟ, ᱵᱟᱭ ᱵᱟᱭ᱾ ᱡᱟᱦᱟᱸᱭ ᱠᱚ ᱱᱤᱭᱟᱹ ᱪᱮᱱᱮᱞ ᱵᱟᱯᱮ ᱥᱟᱵᱥᱠᱨᱟᱭᱤᱵ ᱠᱟᱫᱟ, ᱟᱯᱮ ᱫᱚ ᱚᱵᱚᱥᱥᱳᱭ ᱱᱤᱭᱟᱹ ᱪᱮᱱᱮᱞ ᱯᱮ ᱥᱟᱵᱥᱠᱨᱟᱭᱤᱵ ᱠᱟᱛᱮ ᱩᱛᱥᱟᱦᱚ ᱯᱮ ᱮᱢᱟᱹᱧ ᱛᱟᱵᱚᱱᱟ, ᱱᱚᱝᱠᱟᱱ ᱟᱨᱦᱚᱸ ᱱᱟᱯᱟᱭ ᱱᱟᱯᱟᱭ ᱵᱷᱤᱰᱤᱭᱳᱧ ᱟᱹᱜᱩᱭ ᱛᱟᱵᱚᱱᱟ᱾ ᱟᱨ ᱚᱠᱚᱭ ᱠᱚ ᱴᱩᱭᱴᱟᱨ ᱨᱮ ᱵᱟᱯᱮ ᱯᱷᱚᱞᱳ ᱟᱠᱟᱫᱤᱧᱟ, ᱩᱱᱠᱩ ᱫᱚ ᱚᱵᱚᱥᱥᱳᱭ ᱯᱮ ᱯᱷᱚᱞᱳᱭᱤᱧᱟ᱾ ᱤᱱᱟᱹ ᱛᱟᱭᱚᱢ ᱡᱟᱦᱟᱸᱭ ᱠᱚ ᱥᱳᱥᱟᱞ ᱢᱤᱰᱤᱭᱟ ᱨᱮ ᱮᱠᱴᱤᱵᱷ ᱦᱮᱱᱟᱜ ᱯᱮᱭᱟ, ᱢᱮᱱᱫᱚ ᱯᱷᱮᱥᱵᱩᱠ ᱨᱮ ᱡᱟᱦᱟᱸᱭ ᱦᱟᱸᱜ ᱦᱮᱱᱟᱜ ᱯᱮᱭᱟ, ᱩᱱᱠᱩ ᱫᱚ ᱥᱟᱱᱛᱟᱞᱤ ᱛᱷᱚᱴ ᱯᱮ ᱥᱟᱨᱪ ᱠᱟᱛᱮ ᱚᱵᱚᱥᱥᱳᱭ ᱯᱮ ᱮᱰ ᱠᱤᱧᱟ ᱥᱮ ᱯᱮ ᱞᱟᱭᱤᱠ ᱤᱧᱟ᱾ ᱟᱨ ᱡᱟᱦᱟᱸᱭ ᱠᱚ ᱦᱟᱸᱜ ᱤᱱᱥᱴᱟᱜᱨᱟᱢ ᱨᱮ ᱦᱮᱱᱟᱜ ᱯᱮᱭᱟ, ᱩᱱᱠᱩ ᱫᱚ ᱚᱵᱚᱥᱥᱳᱭ ᱤᱱᱥᱴᱟᱜᱨᱟᱢ ᱨᱮᱦᱚᱸ ᱯᱮ ᱯᱷᱚᱞᱳ ᱠᱤᱧᱟ᱾ ᱢᱟ ᱛᱚᱵᱮ ᱢᱚᱡᱽ ᱜᱮ ᱛᱟᱦᱮᱱ ᱛᱟᱵᱚᱱ ᱯᱮ, ᱱᱟᱯᱟᱭ ᱜᱮ ᱛᱟᱦᱮᱱ ᱛᱟᱵᱚᱱ ᱯᱮ, ᱟᱨ ᱟᱯᱚᱱ ᱡᱚᱱ ᱥᱮ ᱟᱯᱱᱟᱨ ᱡᱚᱱ ᱡᱚᱛᱚ ᱦᱚᱲ ᱱᱟᱯᱟᱭ ᱜᱮ ᱫᱚᱦᱚ ᱠᱚ ᱛᱟᱵᱚᱱ ᱯᱮ᱾ ᱢᱟ ᱛᱚᱵᱮ ᱮᱱᱠᱷᱟᱱ ᱡᱚᱦᱟᱨ᱾